ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱛᱮᱦᱮᱧ ᱡᱟᱦᱟᱸ ᱵᱷᱤᱰᱤᱭᱳ ᱟᱹᱞᱤᱧ ᱞᱤᱧ ᱞᱟᱹᱭ ᱟᱯᱮ ᱠᱟᱱᱟ, ᱟᱯᱮ ᱡᱟᱦᱟᱸ ᱤᱭᱩᱴᱩᱵᱟᱨ ᱢᱮᱱᱟᱜ ᱯᱮᱭᱟ ᱪᱮ ᱟᱯᱮ ᱤᱭᱩᱴᱩᱵᱽ ᱨᱮ ᱵᱷᱤᱰᱤᱭᱳ ᱯᱮ ᱟᱯᱞᱳᱰᱮᱜᱼᱟ, ᱟᱯᱞᱳᱰ ᱛᱟᱭᱚᱢ ᱛᱚ ᱚᱱᱟ ᱟᱵᱚ ᱛᱷᱟᱢᱵᱱᱮᱞ ᱠᱚ ᱪᱮᱫ ᱞᱮᱠᱟ ᱵᱚ ᱞᱟᱜᱟᱣᱟ᱾ ᱡᱟᱦᱟᱸ ᱛᱷᱟᱢᱵᱱᱮᱞ ᱡᱩᱫᱤ ᱵᱟᱯᱮ ᱵᱩᱡᱷᱟᱹᱜ ᱠᱟᱱᱟ, ᱛᱚ ᱪᱮᱛᱟᱱ ᱨᱮ ᱡᱮ ᱚᱞ ᱛᱟᱦᱮᱸ ᱠᱚᱜ ᱠᱟᱱᱟ, ᱟᱵᱚ ᱵᱷᱤᱰᱤᱭᱳ ᱪᱮᱛᱟᱱ ᱨᱮ ᱚᱞ ᱛᱟᱦᱮᱸ ᱠᱚᱜ ᱠᱟᱱᱟ, ᱚᱱᱟ ᱚᱞ ᱟᱵᱚ ᱪᱮᱫ ᱞᱮᱠᱟ ᱨᱮᱵᱚ ᱞᱟᱜᱟᱣᱟ, ᱚᱱᱟ ᱤᱫᱤ ᱠᱟᱛᱮ ᱱᱚᱣᱟ ᱵᱷᱤᱰᱤᱭᱳ᱾ ᱯᱷᱨᱮᱱᱰ, ᱫᱮᱞᱟ ᱵᱚ ᱟᱵᱚ ᱢᱟᱲᱟᱝ ᱥᱮᱫ ᱵᱚ ᱧᱮᱞᱟ᱾ ᱚᱠᱚᱭ ᱠᱚ ᱡᱩᱫᱤ ᱟᱯᱮ ᱠᱚ ᱫᱚᱨᱠᱟᱨ ᱟᱯᱮᱭᱟ ᱠᱟᱱᱟ ᱛᱷᱟᱢᱵᱱᱮᱞ ᱵᱮᱱᱟᱣ ᱞᱟᱹᱜᱤᱫ, ᱛᱚ ᱡᱟᱦᱟᱸ ᱵᱷᱤᱰᱤᱭᱳ ᱪᱮᱛᱟᱱ ᱨᱮ ᱡᱟᱦᱟᱸ ᱚᱞ ᱦᱤᱡᱩᱜᱼᱟ ᱚᱱᱟ ᱞᱟᱹᱜᱤᱫ, ᱛᱚ ᱟᱯᱮ ᱱᱚᱣᱟ ᱵᱷᱤᱰᱤᱭᱳ ᱧᱮᱞ ᱯᱮ, ᱱᱚᱣᱟ ᱵᱷᱤᱰᱤᱭᱳ ᱮᱦᱚᱵ ᱠᱷᱚᱱᱟᱜ ᱢᱩᱪᱟᱹᱫ ᱧᱮᱞ ᱯᱮ, ᱟᱯᱮ ᱛᱷᱟᱢᱵᱱᱮᱞ ᱪᱮᱫ ᱞᱮᱠᱟ ᱨᱮᱯᱮ ᱵᱮᱱᱟᱣᱟ᱾ ᱡᱟᱦᱟᱸ ᱵᱷᱤᱰᱤᱭᱳ ᱪᱮᱛᱟᱱ ᱨᱮ ᱚᱞ ᱛᱟᱦᱮᱱ ᱠᱟᱱᱟ ᱚᱱᱟ ᱫᱚ ᱛᱷᱟᱢᱵᱱᱮᱞ ᱠᱚ ᱢᱮᱛᱟᱜᱼᱟ᱾ ᱛᱚ ᱚᱱᱟ ᱟᱵᱚ ᱪᱮᱫ ᱞᱮᱠᱟ ᱨᱮᱵᱚ ᱵᱮᱱᱟᱣᱟ ᱱᱚᱣᱟ ᱵᱷᱤᱰᱤᱭᱳ ᱨᱤᱧ ᱞᱟᱹᱭ ᱟᱵᱚᱱᱟ᱾ ᱫᱮᱞᱟ ᱵᱚ ᱯᱷᱨᱮᱱᱰ, ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱡᱟ ᱱᱳᱴᱤᱯᱷᱤᱠᱮᱥᱚᱱ ᱨᱮ ᱠᱞᱤᱠ ᱢᱮ, ᱤᱱᱟᱹ ᱛᱟᱭᱚᱢ ᱚᱞ ᱱᱳᱴᱤᱯᱷᱤᱠᱮᱥᱚᱱ ᱨᱮ ᱠᱞᱤᱠ ᱢᱮ᱾ ᱵᱷᱤᱰᱤᱭᱳ ᱵᱮᱥ ᱯᱮ ᱵᱩᱡᱷᱟᱹᱣ ᱠᱷᱟᱱ ᱞᱟᱭᱤᱠ ᱯᱮ, ᱵᱷᱤᱰᱤᱭᱳ ᱵᱮᱥ ᱯᱮ ᱵᱩᱡᱷᱟᱹᱣ ᱠᱷᱟᱱ ᱥᱮᱭᱟᱨ ᱯᱮ, ᱟᱨ ᱠᱚᱢᱮᱱᱴᱥ ᱯᱮ ᱵᱷᱤᱰᱤᱭᱳ ᱵᱮᱥ ᱥᱮ ᱵᱟᱹᱲᱤᱡ ᱵᱩᱡᱷᱟᱹᱜ ᱠᱟᱱᱟ ᱢᱮᱱᱛᱮ᱾ ᱫᱮᱞᱟ ᱯᱷᱨᱮᱱᱰ, ᱢᱟᱲᱟᱝ ᱥᱮᱫ ᱵᱷᱤᱰᱤᱭᱳ ᱵᱚ ᱧᱮᱞᱟ, ᱟᱵᱚ ᱪᱮᱫ ᱞᱮᱠᱟ ᱨᱮ ᱛᱷᱟᱢᱵᱱᱮᱞ ᱵᱚ ᱵᱮᱱᱟᱣᱟ᱾ ᱛᱷᱟᱢᱵᱱᱮᱞ ᱵᱚ ᱵᱮᱱᱟᱣ ᱠᱷᱟᱱ ᱟᱵᱚ ᱯᱩᱭᱞᱩ ᱵᱮᱠᱜᱨᱟᱣᱩᱱᱰ ᱤᱨᱮᱡᱽ ᱮᱯᱞᱤᱠᱮᱥᱚᱱ ᱤᱱᱥᱴᱚᱞ ᱛᱮ ᱦᱩᱭ ᱟᱵᱚᱱᱟ, ᱮᱸᱰᱮ ᱠᱷᱚᱱ ᱛᱮ ᱯᱤᱠᱥᱮᱞ ᱞᱮᱵ᱾ ᱛᱚ ᱯᱤᱠᱥᱮᱞ ᱞᱮᱵ ᱤᱫᱤ ᱠᱟᱛᱮ ᱟᱵᱚ ᱛᱷᱟᱢᱵᱱᱮᱞ ᱵᱚ ᱵᱮᱱᱟᱣᱟ᱾ ᱛᱚ ᱯᱷᱨᱮᱱᱰ, ᱟᱵᱚ ᱯᱤᱠᱥᱮᱞ ᱞᱮᱵ ᱟᱵᱚ ᱤᱱᱥᱴᱚᱞ ᱠᱮᱫ ᱛᱟᱭᱚᱢ ᱟᱵᱚ ᱳᱯᱮᱱ ᱠᱷᱟᱱ ᱵᱚ ᱱᱚᱝᱠᱟ ᱤᱱᱴᱟᱨᱯᱷᱮᱥ ᱵᱚ ᱧᱟᱢᱟ᱾ ᱛᱚ ᱟᱵᱚ ᱡᱟᱦᱟᱸ ᱤᱨᱮᱡᱽ, ᱵᱮᱠᱜᱨᱟᱣᱩᱱᱰ ᱤᱨᱮᱡᱽ, ᱛᱚ ᱟᱵᱚ ᱤᱱᱥᱴᱚᱞ ᱠᱮᱫ ᱛᱟᱭᱚᱢ ᱟᱵᱚ ᱱᱚᱝᱠᱟ ᱤᱱᱴᱟᱨᱯᱷᱮᱥ ᱵᱚ ᱧᱟᱢᱟ᱾ ᱛᱚ ᱱᱚᱣᱟ ᱨᱮᱱᱟᱜ ᱠᱟᱹᱢᱤ ᱦᱩᱭᱩᱜ ᱠᱟᱱᱟ, ᱟᱵᱚ ᱡᱟᱦᱟᱸ ᱜᱮ ᱢᱤᱫᱴᱮᱡ ᱯᱷᱳᱴᱳ ᱟᱵᱚ ᱤᱨᱮᱡᱽ ᱟᱵᱚ᱾ ᱫᱷᱟᱨᱟ ᱪᱚ ᱟᱹᱞᱤᱧ ᱱᱚᱣᱟ ᱯᱷᱳᱴᱳ ᱞᱤᱧ ᱤᱨᱮᱡᱟ᱾ ᱛᱚ ᱱᱚᱝᱠᱟ ᱢᱟᱱᱮ ᱵᱮᱠᱜᱨᱟᱣᱩᱱᱰ ᱨᱤᱢᱩᱵᱷᱚᱜᱼᱟ᱾ ᱡᱮ ᱠᱟᱴᱤᱝ ᱟᱹᱞᱤᱧ, ᱨᱤᱢᱩᱵᱷ ᱢᱟᱛᱚ ᱵᱟᱝ, ᱠᱟᱴᱤᱝ ᱟᱹᱞᱤᱧ, ᱨᱤᱢᱩᱵᱷ ᱦᱚᱸ ᱪᱟᱞᱟᱜ ᱜᱮᱭᱟ, ᱠᱟᱴᱤᱝ ᱦᱚᱸ᱾ ᱛᱚ ᱚᱱᱠᱟ ᱠᱟᱛᱮ ᱱᱚᱣᱟ ᱫᱚᱭ ᱠᱟᱹᱢᱤᱭᱟ᱾ ᱯᱤᱠᱥᱮᱞ ᱞᱮᱵ᱾ ᱯᱤᱠᱥᱮᱞ ᱞᱮᱵ ᱟᱵᱚ ᱳᱯᱮᱱ ᱟᱵᱚ᱾ ᱳᱯᱮᱱ ᱠᱟᱛᱮ ᱚᱱᱟ ᱴᱮᱠᱥᱴ ᱡᱟᱦᱟᱸ ᱦᱤᱡᱩᱜᱼᱟ ᱚᱱᱟ ᱵᱚ ᱰᱤᱞᱤᱴ ᱠᱟᱜᱼᱟ᱾ ᱮᱸᱰᱮ ᱠᱷᱟᱱ ᱛᱮ ᱯᱮᱭᱟ ᱰᱚᱴ ᱵᱚ ᱠᱞᱤᱠᱟ᱾ ᱯᱮᱭᱟ ᱰᱚᱴ ᱨᱮ ᱠᱞᱤᱠ ᱠᱮᱫ ᱛᱟᱭᱚᱢ ᱟᱵᱚ ᱱᱚᱰᱮ ᱦᱤᱡᱩᱜ ᱟᱵᱚ ᱤᱢᱮᱡᱽ ᱥᱟᱭᱤᱡᱽ, ᱡᱟᱦᱟᱸ ᱱᱚᱰᱮ ᱤᱢᱮᱡᱽ ᱥᱟᱭᱤᱡᱽ ᱚᱞ ᱟᱠᱟᱱᱟ, ᱚᱱᱟ ᱤᱢᱮᱡᱽ ᱥᱟᱭᱤᱡᱽ ᱨᱮᱵᱚ ᱦᱤᱡᱩᱜᱼᱟ᱾ ᱤᱢᱮᱡᱽ ᱥᱟᱭᱤᱡᱽ ᱨᱮ ᱦᱮᱡ ᱠᱟᱛᱮ ᱱᱚᱝᱠᱟ ᱚᱞ ᱠᱚᱜᱼᱟ ᱠᱟᱥᱴᱚᱢ᱾ ᱠᱟᱥᱴᱚᱢ ᱚᱞ ᱟᱠᱟᱱ ᱴᱷᱮᱱ ᱵᱚ ᱠᱞᱤᱠᱟ᱾ ᱮᱸᱰᱮ ᱠᱷᱚᱱ ᱛᱮ ᱱᱚᱰᱮ ᱤᱭᱩᱴᱩᱵᱽ ᱛᱷᱟᱢᱵᱱᱮᱞ ᱡᱟᱦᱟᱸ ᱚᱞ ᱠᱚᱜᱼᱟ, ᱤᱭᱩᱴᱩᱵᱽ ᱛᱷᱟᱢᱵᱱᱮᱞ ᱚᱞ ᱠᱚᱜᱼᱟ, ᱚᱸᱰᱮ ᱵᱚ ᱠᱞᱤᱠᱟ᱾ ᱮᱸᱰᱮ ᱠᱷᱚᱱ ᱛᱮ ᱟᱵᱚ ᱱᱚᱰᱮ ᱳᱠᱮ ᱨᱮᱵᱚ ᱠᱞᱤᱠᱟ᱾ ᱛᱚ ᱤᱭᱩᱴᱩᱵᱽ ᱛᱷᱟᱢᱵᱱᱮᱞ ᱡᱟᱦᱟᱸ ᱮᱢᱚᱜ ᱠᱟᱛᱷᱟ, ᱚᱱᱟ ᱥᱟᱭᱤᱡᱽ ᱱᱚᱰᱮ ᱟᱵᱚ ᱵᱚ ᱮᱢ ᱠᱮᱜᱼᱟ᱾ ᱛᱚ ᱤᱱᱟᱹ ᱛᱟᱭᱚᱢ ᱪᱮᱫ ᱵᱚ ᱪᱤᱠᱟᱹᱭᱟ? ᱟᱵᱚ ᱡᱟᱦᱟᱸ ᱵᱚ ᱤᱨᱮᱡᱽ ᱟᱠᱟᱫᱼᱟ, ᱡᱮ ᱵᱮᱠᱜᱨᱟᱣᱩᱱᱰ ᱵᱚ ᱨᱤᱢᱩᱵᱷ ᱠᱟᱜᱼᱟ, ᱵᱟᱝ ᱠᱟᱴᱤᱝ ᱟᱠᱟᱫ ᱵᱚ, ᱛᱚ ᱚᱱᱟ ᱟᱵᱚ ᱱᱚᱰᱮ ᱵᱚ ᱟᱹᱜᱩᱭᱟ᱾ ᱛᱚ ᱦᱩᱭᱱᱟ, ᱚᱱᱟ ᱱᱚᱰᱮ ᱟᱵᱚ ᱵᱚ ᱟᱹᱜᱩ ᱠᱮᱜᱼᱟ᱾ ᱛᱚ ᱤᱱᱟᱹ ᱛᱟᱭᱚᱢ ᱪᱮᱫ ᱵᱚ ᱪᱤᱠᱟᱹᱭᱟ? ᱱᱚᱰᱮ ᱟᱵᱚ ᱱᱚᱛᱮ ᱨᱮ ᱟᱵᱚᱣᱟᱜ ᱯᱷᱳᱴᱳ ᱵᱚ ᱮᱢᱟ᱾ ᱛᱚ ᱪᱮᱫ ᱞᱮᱠᱟᱨᱮ ᱯᱷᱳᱴᱳ ᱵᱚ ᱮᱢᱟ, ᱧᱮᱞ ᱢᱟ ᱵᱷᱤᱰᱤᱭᱳ᱾ ᱯᱞᱟᱥ ᱟᱭᱠᱚᱱ ᱢᱮᱱᱟᱜᱼᱟ, ᱚᱸᱰᱮ ᱵᱚ ᱠᱞᱤᱠᱟ᱾ ᱮᱸᱰᱮ ᱠᱷᱚᱱ ᱛᱮ ᱯᱷᱨᱚᱢ ᱜᱮᱞᱟᱨᱤ ᱚᱞ ᱟᱠᱟᱱᱟ, ᱜᱮᱞᱟᱨᱤ ᱨᱮᱵᱚ ᱠᱞᱤᱠᱟ᱾ ᱜᱮᱞᱟᱨᱤ ᱨᱮ ᱠᱞᱤᱠ ᱠᱮᱫ ᱛᱟᱭᱚᱢ ᱟᱵᱚ ᱱᱚᱰᱮ ᱡᱟᱦᱟᱸ ᱤᱨᱮᱡᱽ ᱟᱠᱟᱫ ᱵᱚ ᱯᱷᱳᱴᱳ ᱵᱟ ᱨᱤᱢᱩᱵᱷ ᱟᱠᱟᱫ ᱵᱚ, ᱚᱱᱟ ᱱᱚᱰᱮ ᱵᱚ ᱮᱢᱟ᱾ ᱛᱚ ᱱᱚᱝᱠᱟ ᱱᱚᱝᱠᱟ ᱵᱚ ᱮᱢᱟ᱾ ᱮᱸᱰᱮ ᱠᱷᱚᱱ ᱛᱮ ᱟᱵᱚ ᱪᱮᱫ ᱵᱚ ᱪᱤᱠᱟᱹᱭᱟ? ᱟᱵᱚ ᱯᱷᱨᱚᱢ ᱜᱮᱞᱟᱨᱤ ᱨᱮᱵᱚ ᱦᱤᱡᱩᱜᱼᱟ᱾ ᱮᱸᱰᱮ ᱠᱷᱚᱱ ᱛᱮ ᱡᱟᱦᱟᱸ ᱟᱵᱚ ᱥᱠᱨᱤᱱᱥᱚᱴ ᱵᱚ ᱤᱫᱤ ᱟᱠᱟᱫᱼᱟ, ᱚᱸᱰᱮ ᱵᱚ ᱠᱞᱤᱠᱟ᱾ ᱚᱸᱰᱮ ᱠᱞᱤᱠ ᱠᱮᱫ ᱛᱟᱭᱚᱢ ᱟᱵᱚ ᱚᱱᱠᱟ ᱵᱚ ᱠᱟᱴᱤᱝᱟ᱾ ᱮᱸᱰᱮ ᱠᱷᱚᱱ ᱛᱮ ᱟᱵᱚ ᱪᱮᱫ ᱵᱚ ᱪᱤᱠᱟᱹᱭᱟ? ᱱᱚᱣᱟ ᱵᱮᱠᱜᱨᱟᱣᱩᱱᱰ ᱟᱵᱚ ᱵᱚ ᱦᱳᱣᱟᱭᱤᱴᱟ᱾ ᱛᱚ ᱧᱮᱞ ᱢᱟ ᱟᱵᱚ ᱚᱠᱟ ᱨᱮᱵᱚ ᱦᱮᱡ ᱮᱱᱟ᱾ ᱮᱸᱰᱮ ᱠᱷᱚᱱ ᱛᱮ ᱱᱚᱰᱮ ᱵᱮᱠᱜᱨᱟᱣᱩᱱᱰ ᱟᱵᱚ ᱵᱚ ᱦᱳᱣᱟᱭᱤᱴᱟ᱾ ᱛᱚ ᱧᱮᱞ ᱢᱮ ᱪᱮᱫ ᱞᱮᱠᱟ ᱧᱮᱞᱚᱜ ᱠᱟᱱᱟ᱾ Save as ᱤᱢᱮᱡᱽ᱾ ᱛᱚ ᱱᱚᱰᱮ ᱟᱵᱚ ᱧᱮᱞ ᱢᱟ, ᱥᱮᱵᱷ ᱴᱩ ᱜᱮᱞᱟᱨᱤ ᱚᱞ ᱟᱠᱟᱱᱟ, ᱚᱸᱰᱮ ᱵᱚ ᱠᱞᱤᱠᱟ᱾ ᱥᱮᱵᱷ ᱮᱱ ᱛᱟᱭᱚᱢ ᱟᱵᱚ ᱱᱚᱣᱟ ᱛᱷᱟᱢᱵᱱᱮᱞ ᱪᱮᱫ ᱞᱮᱠᱟ ᱨᱮᱵᱚ ᱟᱯᱞᱳᱰᱟ, ᱚᱱᱟᱧ ᱞᱟᱹᱭ ᱟᱵᱚᱱᱟ᱾ ᱛᱚ ᱤᱭᱩᱴᱩᱵᱽ ᱨᱮ ᱵᱟᱵᱚ ᱧᱟᱢᱟ ᱱᱚᱰᱮ ᱟᱵᱚ ᱛᱷᱟᱢᱵᱱᱮᱞ ᱞᱟᱜᱟᱣ ᱞᱟᱹᱜᱤᱫ᱾ ᱛᱚ ᱱᱚᱜᱼᱚᱭ ᱟᱹᱞᱤᱧ ᱵᱷᱤᱰᱤᱭᱳ ᱞᱤᱧ ᱟᱯᱞᱳᱰ ᱟᱠᱟᱫᱼᱟ᱾ ᱛᱚ ᱱᱚᱰᱮ ᱫᱚ ᱚᱯᱥᱚᱱ ᱵᱟᱹᱪᱩᱜ ᱟᱹᱱᱤᱡ ᱡᱮ ᱛᱷᱟᱢᱵᱱᱮᱞ ᱞᱟᱜᱟᱣ ᱞᱟᱹᱜᱤᱫ᱾ ᱛᱚ ᱡᱚᱛᱚᱣᱟᱜ ᱚᱯᱥᱚᱱ ᱢᱮᱱᱟᱜᱼᱟ, ᱮᱰᱤᱴ ᱟᱹᱵᱤᱱ, ᱰᱤᱥᱠᱨᱤᱯᱥᱚᱱ, ᱯᱨᱟᱭᱵᱷᱮᱥᱤ, ᱴᱮᱜᱽ, ᱚᱱᱠᱟ ᱡᱚᱛᱚᱣᱟᱜ ᱢᱮᱱᱟᱜᱼᱟ ᱚᱯᱥᱚᱱ᱾ ᱛᱚ ᱱᱚᱰᱮ ᱟᱵᱚ ᱛᱷᱟᱢᱵᱱᱮᱞ ᱞᱟᱜᱟᱣ ᱞᱟᱹᱜᱤᱫ ᱚᱯᱥᱚᱱ ᱫᱚ ᱵᱟᱹᱪᱩᱜ ᱟᱹᱱᱤᱡ, ᱡᱟᱦᱟᱸ ᱟᱵᱚ ᱪᱮᱛᱟᱱ ᱨᱮᱵᱚ ᱧᱮᱞ ᱦᱚᱪᱚᱭᱟ᱾ ᱛᱚ ᱟᱵᱚ ᱚᱱᱟ ᱚᱠᱟ ᱨᱮᱵᱚ ᱧᱟᱢᱟ? ᱟᱵᱚ ᱯᱞᱮ ᱥᱴᱳᱨ ᱵᱚ ᱥᱮᱱᱚᱜᱼᱟ᱾ ᱯᱞᱮ ᱥᱴᱳᱨ ᱨᱮ ᱟᱵᱚ ᱱᱚᱰᱮ ᱥᱟᱨᱪ ᱟᱵᱚ YT studio, YT studio. ᱛᱚ YT studio ᱚᱱᱟ ᱪᱮᱛᱟᱱ ᱨᱮ ᱤᱭᱩᱴᱩᱵᱽ ᱥᱴᱩᱰᱤᱭᱳ ᱡᱟᱦᱟᱸ ᱚᱞ ᱟᱠᱟᱱᱟ, ᱚᱸᱰᱮ ᱵᱚ ᱠᱞᱤᱠᱟ᱾ ᱚᱸᱰᱮ ᱠᱞᱤᱠ ᱠᱟᱛᱮ ᱱᱚᱣᱟ ᱟᱵᱚ ᱵᱚ ᱤᱱᱥᱴᱚᱞᱟ᱾ ᱤᱱᱥᱴᱚᱞ ᱠᱟᱛᱮ ᱟᱵᱚ ᱳᱯᱮᱱ ᱟᱵᱚ᱾ ᱳᱯᱮᱱ ᱠᱮᱫ ᱛᱟᱭᱚᱢ ᱟᱵᱚ ᱱᱚᱰᱮ ᱟᱵᱚᱣᱟᱜ ᱤᱭᱩᱴᱩᱵᱽ ᱪᱮᱱᱮᱞ ᱛᱮ ᱟᱵᱚ ᱱᱚᱰᱮ ᱞᱚᱜᱤᱱᱚᱜᱼᱟ ᱟᱵᱚ, ᱡᱟᱦᱟᱸ ᱟᱹᱞᱤᱧ ᱞᱤᱧ ᱞᱚᱜᱤᱱ ᱟᱠᱟᱱᱟ᱾ ᱛᱚ ᱧᱮᱞ ᱢᱟ, ᱟᱹᱞᱤᱧ ᱵᱷᱤᱰᱤᱭᱳ ᱱᱚᱣᱟ ᱞᱤᱧ ᱟᱯᱞᱳᱰ ᱟᱠᱟᱫᱼᱟ᱾ ᱛᱚ ᱱᱚᱰᱮ ᱛᱷᱟᱢᱵᱱᱮᱞ ᱪᱮᱛᱟᱱ ᱨᱮ ᱵᱟᱹᱪᱩᱜ ᱟᱹᱱᱤᱡ, ᱡᱟᱦᱟᱸ ᱱᱚᱣᱟ ᱯᱷᱳᱴᱳ ᱠᱚ ᱢᱮᱱᱟᱜᱼᱟ, ᱪᱚ ᱚᱞ ᱠᱚ ᱢᱮᱱᱟᱜᱼᱟ, ᱚᱱᱠᱟ ᱱᱚᱣᱟ ᱨᱮ ᱵᱟᱹᱪᱩᱜ ᱟᱹᱱᱤᱡ᱾ ᱛᱚ ᱟᱵᱚ ᱚᱱᱟ ᱟᱹᱜᱩ ᱞᱟᱹᱜᱤᱫ ᱠᱷᱟᱱ ᱫᱚ ᱟᱵᱚ ᱚᱱᱟ ᱵᱷᱤᱰᱤᱭᱳ ᱪᱮᱛᱟᱱ ᱨᱮᱵᱚ ᱠᱞᱤᱠᱟ, ᱵᱟᱝᱠᱷᱟᱱ ᱚᱱᱟ ᱟᱵᱚ ᱡᱟᱦᱟᱸ ᱵᱚ ᱚᱞ ᱟᱠᱟᱫᱼᱟ, ᱴᱟᱭᱴᱮᱞ ᱵᱚ ᱚᱞ ᱟᱠᱟᱫᱼᱟ, ᱚᱱᱟ ᱪᱮᱛᱟᱱ ᱨᱮ ᱠᱞᱤᱠ ᱠᱟᱛᱮ ᱱᱚᱰᱮ ᱰᱚᱴ ᱚᱯᱥᱚᱱ ᱢᱮᱱᱟᱜᱼᱟ, ᱚᱸᱰᱮ ᱵᱚ ᱚᱱᱟ ᱰᱚᱴ ᱨᱮᱵᱚ ᱠᱞᱤᱠᱟ᱾ ᱚᱱᱟ ᱰᱚᱴ ᱨᱮ ᱠᱞᱤᱠ ᱠᱮᱫ ᱛᱟᱭᱚᱢ ᱟᱵᱚ ᱱᱚᱰᱮ ᱮᱰᱤᱴ ᱛᱷᱟᱢᱵᱱᱮᱞ ᱚᱞ ᱟᱠᱟᱱᱟ, ᱟᱵᱚ ᱮᱰᱤᱴ ᱛᱷᱟᱢᱵᱱᱮᱞ ᱨᱮᱵᱚ ᱠᱞᱤᱠᱟ᱾ ᱤᱱᱟᱹ ᱛᱟᱭᱚᱢ ᱱᱚᱰᱮ ᱧᱮᱞ ᱢᱟ ᱞᱟᱛᱟᱨ ᱨᱮ ᱚᱞ ᱟᱠᱟᱱᱟ ᱠᱟᱥᱴᱚᱢ ᱛᱷᱟᱢᱵᱱᱮᱞ, ᱠᱟᱥᱴᱚᱢ ᱛᱷᱟᱢᱵᱱᱮᱞ ᱨᱮᱵᱚ ᱠᱞᱤᱠᱟ᱾ ᱮᱸᱰᱮ ᱠᱷᱚᱱ ᱛᱮ ᱡᱟᱦᱟᱸ ᱟᱵᱚ ᱛᱷᱟᱢᱵᱱᱮᱞ ᱵᱚ ᱵᱮᱱᱟᱣ ᱟᱠᱟᱫᱼᱟ, ᱛᱚ ᱯᱷᱨᱮᱱᱰ, ᱛᱷᱟᱢᱵᱱᱮᱞ ᱡᱟᱦᱟᱸ ᱟᱵᱚ ᱵᱚ ᱵᱮᱱᱟᱣ ᱟᱠᱟᱫᱼᱟ, ᱚᱱᱟ ᱵᱚ ᱠᱞᱤᱠᱟ᱾ ᱮᱸᱰᱮ ᱠᱷᱚᱱ ᱛᱮ ᱥᱤᱞᱮᱠᱴ ᱚᱞ ᱟᱠᱟᱱᱟ ᱪᱮᱛᱟᱱ ᱨᱮ, ᱚᱸᱰᱮ ᱵᱚ ᱠᱞᱤᱠᱟ᱾ ᱮᱸᱰᱮ ᱠᱷᱚᱱ ᱛᱮ ᱟᱵᱚ ᱰᱤᱥᱠᱨᱤᱯᱥᱚᱱ ᱨᱮ ᱡᱩᱫᱤ ᱚᱞ ᱥᱟᱱᱟ ᱵᱚᱱᱟ ᱡᱟᱦᱟᱸ ᱜᱮ, ᱟᱵᱚ ᱵᱚ ᱚᱞᱟ᱾ ᱛᱚ ᱟᱹᱞᱤᱧ ᱱᱚᱣᱟ ᱡᱟᱦᱟᱸ ᱵᱷᱤᱰᱤᱭᱳ ᱞᱤᱧ ᱵᱮᱱᱟᱣ ᱟᱠᱟᱫ, ᱚᱱᱟ ᱤᱫᱤ ᱠᱟᱛᱮ ᱠᱟᱹᱡ ᱱᱚᱰᱮ ᱞᱤᱧ ᱚᱞ ᱧᱚᱜᱟ᱾ ᱛᱚ ᱤᱱᱟᱹ ᱛᱟᱭᱚᱢ ᱟᱵᱚ ᱱᱚᱰᱮ ᱰᱤᱥᱠᱨᱤᱯᱥᱚᱱ ᱨᱮᱵᱚ ᱚᱞ ᱠᱮᱜᱼᱟ᱾ ᱚᱞ ᱠᱮᱫ ᱛᱟᱭᱚᱢ ᱟᱵᱚ ᱯᱨᱟᱭᱵᱷᱮᱥᱤ ᱱᱚᱰᱮ ᱟᱵᱚ ᱯᱟᱵᱽᱞᱤᱠ ᱟᱵᱚ᱾ ᱮᱸᱰᱮ ᱠᱷᱚᱱ ᱛᱮ ᱯᱞᱮᱞᱤᱥᱴ ᱟᱵᱚ ᱱᱚᱰᱮ ᱟᱵᱚ ᱟᱨᱱᱤᱝ ᱤᱫᱤ ᱠᱟᱛᱮ ᱵᱚ ᱤᱭᱟᱹ ᱟᱠᱟᱫ, ᱛᱚ ᱟᱨᱱᱤᱝ ᱤᱫᱤ ᱠᱟᱛᱮ ᱱᱚᱰᱮ ᱯᱞᱮᱞᱤᱥᱴ, ᱛᱚ ᱱᱚᱰᱮ ᱟᱵᱚ ᱴᱮᱜᱽ ᱠᱚ ᱮᱢ ᱧᱚᱜᱟ᱾ ᱛᱚ ᱴᱮᱜᱽ ᱠᱚ ᱟᱵᱚ ᱵᱚ ᱮᱢ ᱠᱮᱜᱼᱟ, ᱮᱸᱰᱮ ᱠᱷᱚᱱ ᱛᱮ ᱟᱵᱚ ᱱᱚᱰᱮ ᱥᱮᱵᱷ ᱨᱮᱵᱚ ᱠᱞᱤᱠᱟ᱾ ᱛᱚ ᱧᱮᱞ ᱢᱟ, ᱟᱵᱚ ᱡᱟᱦᱟᱸ ᱵᱷᱤᱰᱤᱭᱳ ᱵᱚ ᱟᱯᱞᱳᱰ ᱞᱟᱜᱼᱟ, ᱛᱚ ᱚᱴᱳᱢᱮᱴᱤᱠ ᱪᱮᱛᱟᱱ ᱨᱮ ᱚᱞ ᱦᱮᱡ ᱮᱱᱟ᱾ ᱛᱚ ᱱᱚᱝᱠᱟ ᱠᱟᱛᱮ ᱟᱵᱚ ᱵᱚ ᱚᱞᱟ᱾ ᱯᱷᱨᱮᱱᱰ, ᱱᱚᱣᱟ ᱛᱷᱟᱢᱵᱱᱮᱞ ᱵᱮᱱᱟᱣ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ? ᱠᱚᱢᱮᱱᱴ ᱵᱚᱠᱥ ᱨᱮ ᱠᱚᱢᱮᱱᱴ ᱢᱟ᱾ ᱢᱟ ᱛᱚᱵᱮ, ᱡᱚᱦᱟᱨ ᱜᱮ᱾